ᱡᱚᱦᱟᱨ ᱥᱟᱱᱟᱢ ᱠᱚᱜᱮ᱾ ᱯᱨᱤᱯᱳᱡᱤᱥᱚᱱ ᱨᱮᱱᱟᱜ ᱜᱮ ᱟᱨ ᱢᱤᱫᱴᱟᱝ ᱠᱞᱟᱥ ᱨᱤᱧ ᱦᱮᱡ ᱮᱱᱟ᱾ ᱡᱟᱥᱴ ᱞᱟᱦᱟ ᱛᱮᱱᱟᱜ ᱵᱷᱤᱰᱤᱭᱳ ᱨᱮ ᱛᱟᱦᱮᱸ ᱠᱟᱱᱟ ᱢᱤᱫᱴᱟᱝ ᱴᱟᱭᱤᱢ ᱠᱚᱱᱥᱮᱯᱴ, ᱴᱟᱭᱤᱢ ᱠᱟᱹᱴᱤᱡ ᱤᱭᱟᱹᱜ ᱠᱟᱱ ᱛᱟᱦᱮᱱᱟ, ᱞᱚᱢᱵᱟ ᱪᱟᱞᱟᱜ ᱠᱟᱱ ᱛᱟᱦᱮᱱᱟ, ᱤᱱᱟᱹ ᱠᱷᱟᱹᱛᱤᱨ ᱟᱨ ᱢᱤᱫᱴᱟᱝ ᱵᱷᱤᱰᱤᱭᱳ ᱨᱮ ᱦᱮᱡ ᱦᱩᱭᱮᱱ ᱛᱤᱧᱟ᱾ ᱛᱚ ᱥᱮᱠᱮᱱᱰ ᱨᱮ ᱡᱟᱦᱟᱸ ᱮᱠᱡᱟᱢᱯᱮᱞ ᱛᱟᱦᱮᱸ ᱠᱟᱱᱟ, first example I think in, at, on clear ᱦᱩᱭ ᱠᱟᱱᱟ᱾ ᱵᱟᱝ ᱠᱞᱤᱭᱟᱨ ᱠᱷᱟᱱ ᱯᱞᱤᱡ ᱠᱚᱢᱮᱱᱴ ᱠᱟᱛᱮ ᱞᱟᱹᱭ ᱵᱟᱰᱟᱭ ᱦᱚᱪᱚᱧ ᱯᱮ ᱡᱮ ᱚᱠᱟᱨᱮ ᱪᱮᱫ ᱯᱨᱚᱵᱞᱮᱢ ᱦᱩᱭᱩᱜ ᱠᱟᱱᱟ᱾ ᱛᱚ ᱚᱱᱟ ᱮᱥᱟᱭᱤᱰ ᱨᱮ ᱫᱚᱦᱚ ᱠᱟᱛᱮ ᱱᱮᱠᱥᱴ ᱮᱠᱡᱟᱢᱯᱮᱞ ᱵᱚᱱ ᱧᱮᱞ ᱞᱮᱜᱮ, ᱡᱟᱦᱟᱸ ᱨᱮ ᱟᱨᱦᱚᱸ ᱠᱚᱱᱯᱷᱤᱭᱩᱡᱚᱱ᱾ ᱛᱮᱦᱮᱧ ᱫᱚ ᱡᱟᱥᱴ ᱠᱚᱱᱯᱷᱤᱭᱩᱡᱚᱱ ᱤᱧ ᱠᱞᱤᱭᱟᱨ ᱫᱟ᱾ ᱡᱮᱱᱟᱨᱮᱞ ᱫᱚ ᱟᱹᱰᱤ ᱜᱟᱱ ᱢᱮᱱᱟᱜᱼᱟ ᱯᱨᱤᱯᱳᱡᱤᱥᱚᱱ, ᱚᱱᱟ ᱢᱚᱫᱽᱫᱷᱮ ᱨᱮ ᱡᱟᱦᱟᱸ ᱡᱟᱦᱟᱸ ᱨᱮ ᱠᱟᱹᱴᱤᱡ ᱵᱮᱥᱤ ᱠᱚᱱᱯᱷᱤᱭᱩᱡᱚᱱ ᱛᱟᱦᱮᱱᱟ ᱚᱱᱟ ᱠᱚᱜᱮ ᱠᱞᱤᱭᱟᱨᱚᱜ ᱠᱟᱱᱟ᱾ ᱱᱮᱠᱥᱴ ᱮᱠᱡᱟᱢᱯᱮᱞ ᱫᱚ ᱱᱚᱰᱮ ᱫᱚ ᱯᱮᱭᱟ ᱣᱟᱨᱰ ᱢᱮᱱᱟᱜᱼᱟ, ᱵᱟᱝ ᱵᱩᱡᱷᱟᱹᱜ ᱠᱟᱱᱟ, ᱵᱟᱴ ᱱᱚᱰᱮ ᱫᱚ ᱮᱠᱪᱩᱭᱮᱞᱤ ᱯᱮᱭᱟ ᱣᱟᱨᱰ ᱢᱮᱱᱟᱜᱼᱟ᱾ ᱢᱤᱫᱴᱟᱝ ᱫᱚ ᱦᱩᱭᱩᱜ ᱠᱟᱱᱟ on, above and lastly over. ᱚᱱ ᱫᱚ ᱪᱮᱫ? ᱱᱚᱰᱮ ᱡᱟᱦᱟᱸ ᱞᱟᱦᱟ ᱨᱮᱱᱟᱜ ᱪᱮᱯᱴᱟᱨ ᱨᱮ ᱡᱟᱦᱟᱸ ᱦᱩᱭ ᱞᱮᱱᱟ, ᱩᱱ ᱫᱚ ᱴᱟᱭᱤᱢ ᱨᱤᱞᱮᱴᱮᱰ ᱚᱱ ᱛᱟᱦᱮᱸ ᱠᱟᱱᱟ᱾ ᱱᱚᱰᱮ ᱫᱚ ᱦᱩᱭᱩᱜ ᱠᱟᱱᱟ ᱯᱚᱡᱤᱥᱚᱱ, ᱴᱷᱟᱶ, ᱢᱤᱫᱴᱟᱝ ᱡᱟᱭᱜᱟ, ᱚᱠᱟᱨᱮ ᱡᱟᱭᱜᱟ, ᱚᱱᱟᱴᱟᱜ ᱞᱟᱹᱭᱚᱜ ᱠᱟᱱᱟ᱾ ᱥᱟᱯᱳᱡ ᱤᱧ ᱞᱟᱹᱭᱟ, ᱱᱚᱰᱮ ᱫᱚᱦᱚ ᱟᱠᱟᱱᱟ, ᱱᱚᱣᱟ ᱴᱮᱵᱤᱞ ᱠᱟᱱᱟ᱾ ᱱᱚᱣᱟ ᱴᱮᱵᱤᱞ ᱪᱮᱛᱟᱱ ᱨᱮ, ᱡᱩᱫᱤ ᱪᱮᱛᱟᱱ ᱞᱟᱹᱭ ᱥᱟᱱᱟᱧ ᱠᱟᱱᱟ, ᱱᱚᱣᱟ ᱡᱷᱚᱛᱚ ᱯᱮᱭᱟ ᱣᱟᱨᱰ ᱡᱟᱦᱟᱸ ᱢᱮᱱᱟᱜᱼᱟ, ᱡᱷᱚᱛᱚ ᱛᱮᱜᱮ ᱪᱮᱛᱟᱱ ᱵᱩᱡᱷᱟᱹᱜ ᱠᱟᱱᱟ᱾ ᱟᱨ ᱤᱱ ᱡᱮᱱᱟᱨᱮᱞᱮᱥᱚᱱ ᱪᱮᱛᱟᱱ ᱫᱚ ᱪᱮᱫ ᱛᱮᱵᱚᱱ ᱵᱟᱰᱟᱭ ᱫᱟ? ᱡᱟᱥᱴ ᱪᱮᱛᱟᱱ ᱢᱟᱱᱮ ᱦᱩᱭᱩᱜ ᱠᱟᱱᱟ ᱟᱯ᱾ ᱟᱯ ᱢᱟᱱᱮ ᱡᱷᱚᱛᱚ ᱜᱮ ᱪᱮᱛᱟᱱ ᱥᱮᱫ ᱢᱮᱱᱟᱜᱼᱟ᱾ ᱵᱟᱴ ᱟᱯ ᱨᱮᱱᱟᱜ ᱚᱠᱟ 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 ᱯᱚᱡᱤᱥᱚᱱ ᱨᱮ ᱪᱮᱫ ᱦᱩᱭ ᱫᱟᱲᱮᱭᱟᱜᱼᱟ, ᱚᱱᱟ ᱜᱮ ᱠᱟᱹᱴᱤᱡ ᱵᱚᱱ ᱵᱟᱰᱟᱭ ᱞᱮᱜᱮ᱾ ᱢᱤᱫᱴᱟᱝ ᱥᱟᱵᱡᱮᱠᱴ ᱱᱟᱣᱩᱱ ᱠᱟᱱᱟ, ᱡᱟᱦᱟᱸ ᱜᱮ ᱚᱱᱟ ᱥᱟᱶ ᱟᱨ ᱢᱤᱫᱴᱟᱝ ᱨᱤᱞᱮᱴᱮᱰ ᱡᱚᱠᱷᱚᱱ ᱦᱩᱭᱩᱜ ᱠᱟᱱᱟ, ᱡᱩᱫᱤ ᱴᱟᱪ ᱚᱵᱚᱥᱛᱷᱟ ᱨᱮ ᱛᱟᱦᱮᱱ ᱠᱟᱱᱟ, ᱡᱩᱫᱤ ᱡᱚᱴᱮᱫ ᱚᱵᱚᱥᱛᱷᱟ ᱨᱮ ᱢᱮᱱᱟᱜᱼᱟ᱾ ᱥᱤ, ᱱᱚᱣᱟ ᱯᱤᱠᱪᱟᱨ ᱧᱮᱞ ᱯᱮ, ᱱᱚᱰᱮ ᱢᱤᱫᱴᱟᱝ ᱴᱮᱵᱤᱞ ᱵᱮᱱᱟᱣ ᱨᱮᱱᱟᱜ ᱪᱮᱥᱴᱟ ᱟᱠᱟᱫᱟᱹᱧ᱾ ᱱᱚᱣᱟ ᱴᱮᱵᱤᱞ ᱥᱟᱶ ᱚᱱ ᱫᱚ ᱮᱠᱫᱚᱢ ᱡᱚᱴᱮᱫ ᱦᱟᱞᱚᱛ ᱨᱮ ᱢᱮᱱᱟᱜᱼᱟ᱾ ᱳᱠᱮ, ᱥᱟᱯᱳᱡᱤᱝᱞᱤ ᱦᱚᱸᱜᱼᱚ ᱱᱚᱰᱮ ᱜᱮ ᱱᱚᱣᱟ ᱯᱮᱱ ᱜᱮ, ᱱᱚᱣᱟ ᱫᱚ ᱤᱧᱟᱹᱜ ᱛᱤ ᱠᱟᱱᱟ᱾ ᱛᱤ ᱪᱮᱛᱟᱱ ᱨᱮᱜᱮ ᱚᱱᱠᱟ ᱡᱚᱴᱮᱫ ᱠᱟᱛᱮ ᱫᱚᱦᱚ ᱟᱠᱟᱫᱟᱹᱧ, ᱢᱤᱱᱥ ᱴᱟᱪ ᱚᱵᱚᱥᱛᱷᱟ ᱨᱮ ᱢᱮᱱᱟᱜᱼᱟ ᱥᱮ ᱡᱚᱴᱮᱫ ᱚᱵᱚᱥᱛᱷᱟ ᱨᱮ ᱢᱮᱱᱟᱜᱼᱟ᱾ ᱩᱱ ᱠᱷᱟᱱ ᱫᱚ ᱱᱚᱣᱟ ᱯᱮᱱ ᱟᱨ ᱤᱧᱟᱹᱜ ᱛᱤ ᱨᱮᱱᱟᱜ ᱯᱚᱡᱤᱥᱚᱱ ᱫᱚ ᱪᱮᱫ ᱦᱩᱭᱱᱟ? ᱯᱮᱱ ᱫᱚ ᱪᱮᱛᱟᱱ ᱨᱮ ᱢᱮᱱᱟᱜᱼᱟ, ᱛᱤ ᱫᱚ ᱞᱟᱛᱟᱨ ᱨᱮ ᱢᱮᱱᱟᱜᱼᱟ᱾ ᱱᱚᱣᱟ ᱪᱮᱛᱟᱱ ᱵᱩᱡᱷᱟᱹᱣ ᱦᱚᱪᱚ ᱞᱟᱹᱜᱤᱫ ᱫᱚ ᱚᱠᱟᱴᱟᱜ ᱯᱨᱤᱯᱳᱡᱤᱥᱚᱱ ᱵᱮᱵᱚᱦᱟᱨᱚᱜᱼᱟ? ᱩᱱ ᱥᱚᱢᱚᱭ ᱫᱚ ᱚᱱ ᱵᱮᱵᱚᱦᱟᱨᱚᱜᱼᱟ᱾ ᱴᱷᱤᱠ ᱜᱮᱭᱟ, ᱚᱱ ᱡᱩᱫᱤ ᱴᱟᱪ ᱦᱟᱞᱚᱛ ᱨᱮ ᱢᱮᱱᱟᱜᱼᱟ, ᱩᱱ ᱫᱚ ᱚᱱ᱾ ᱱᱮᱠᱥᱴ, ᱪᱮᱛᱟᱱ ᱵᱟᱴ ᱴᱟᱪ ᱨᱮ ᱵᱟᱹᱱᱩᱜᱼᱟ, ᱡᱚᱴᱮᱫ ᱦᱟᱞᱚᱛ ᱨᱮᱫᱚ ᱵᱟᱹᱱᱩᱜᱼᱟ, ᱪᱮᱛᱟᱱ ᱥᱮᱫ ᱨᱮ ᱠᱟᱹᱴᱤᱡ ᱢᱮᱱᱟᱜᱼᱟ᱾ ᱱᱚᱣᱟ ᱛᱤ ᱠᱷᱚᱱᱟᱜ ᱱᱚᱣᱟ ᱯᱮᱱ ᱨᱮᱱᱟᱜ ᱨᱤᱞᱮᱥᱚᱱ ᱫᱚ ᱠᱟᱹᱴᱤᱡ ᱪᱚᱴ ᱨᱮ ᱢᱮᱱᱟᱜᱼᱟ᱾ ᱥᱤ, ᱱᱚᱰᱮ ᱮᱵᱟᱵ ᱧᱮᱞ ᱯᱮ, ᱴᱮᱵᱤᱞ ᱪᱮᱛᱟᱱ ᱜᱮ ᱢᱮᱱᱟᱜᱼᱟ, ᱵᱟᱴ ᱴᱟᱪ ᱨᱮᱫᱚ ᱵᱟᱹᱱᱩᱜᱼᱟ, ᱠᱟᱹᱴᱤᱡ ᱪᱮᱛᱟᱱ ᱥᱮᱫ ᱨᱮᱜᱮ ᱢᱮᱱᱟᱜᱼᱟ᱾ ᱩᱱ ᱠᱷᱟᱱ ᱫᱚ ᱪᱮᱫ ᱞᱟᱹᱭᱚᱜᱼᱟ? ᱚᱠᱟᱴᱟᱜ ᱯᱚᱡᱤᱥᱚᱱ? ᱱᱚᱣᱟ ᱟᱨ ᱱᱚᱣᱟ ᱨᱮᱱᱟᱜ ᱡᱟᱦᱟᱸ ᱯᱚᱡᱤᱥᱚᱱ, ᱩᱱ ᱫᱚ ᱦᱩᱭᱩᱜᱼᱟ ᱮᱵᱟᱵᱷ᱾ ᱳᱠᱮ, ᱮᱱᱰ ᱯᱷᱟᱭᱱᱟᱞᱤ ᱡᱟᱦᱟᱸ ᱨᱮᱫᱚ ᱢᱮᱠᱥᱤᱢᱟᱢ ᱠᱚᱱᱯᱷᱤᱭᱩᱡᱚᱱ, ᱚᱱᱟ ᱫᱚ ᱦᱩᱭᱩᱜ ᱠᱟᱱᱟ ᱳᱵᱷᱟᱨ᱾ ᱳᱵᱷᱟᱨ ᱫᱚ ᱛᱟᱦᱞᱮ ᱪᱮᱫ? ᱳᱵᱷᱟᱨ ᱦᱚᱸ ᱪᱮᱛᱟᱱ ᱜᱮ ᱵᱤᱱᱟ ᱴᱟᱪ ᱠᱟᱛᱮ ᱜᱮ ᱛᱟᱦᱮᱱ ᱠᱟᱱᱟ ᱳᱵᱷᱟᱨ᱾ ᱮᱵᱟᱵᱷ ᱟᱨ ᱳᱵᱷᱟᱨ ᱢᱚᱫᱽᱫᱷᱮ ᱨᱮ ᱥᱢᱚᱞ ᱢᱤᱫᱴᱮᱱ ᱰᱤᱯᱷᱟᱨᱮᱱᱥ ᱛᱟᱦᱮᱱ ᱠᱟᱱᱟ᱾ ᱮᱵᱟᱵᱷ ᱫᱚ ᱦᱩᱭᱩᱜ ᱠᱟᱱᱟ ᱪᱮᱛᱟᱱ ᱨᱮ, ᱵᱟᱴ ᱣᱤᱫᱟᱣᱩᱴ ᱢᱩᱵᱷᱢᱮᱱᱴ, ᱱᱚᱣᱟ ᱯᱷᱤᱠᱥᱰ ᱦᱟᱞᱚᱛ ᱨᱮ ᱛᱟᱦᱮᱱᱟ᱾ ᱟᱨ ᱳᱵᱷᱟᱨ ᱫᱚ ᱪᱮᱫ ᱠᱟᱱᱟ? ᱚᱱᱟ ᱡᱟᱦᱟᱸ ᱥᱟᱵᱡᱮᱠᱴ, ᱞᱟᱦᱟ ᱨᱮᱱᱟᱜ ᱥᱟᱵᱡᱮᱠᱴ ᱥᱮ ᱞᱟᱦᱟ ᱡᱟᱦᱟᱸ ᱱᱟᱣᱩᱱ ᱱᱟᱢᱵᱟᱨ 1, ᱚᱱᱟ ᱨᱤᱞᱮᱴᱮᱰ ᱱᱟᱣᱩᱱ ᱱᱟᱢᱵᱟᱨ 2 ᱡᱟᱦᱟᱸ ᱦᱩᱭᱩᱜ ᱠᱟᱱᱟ, ᱚᱱᱟ ᱢᱩᱵᱷᱢᱮᱱᱴ ᱨᱮ ᱢᱮᱱᱟᱜᱼᱟ, ᱥᱮ ᱱᱚᱣᱟ ᱯᱟᱨ ᱠᱷᱚᱱ ᱦᱟᱱᱟ ᱯᱟᱨ ᱨᱮ ᱪᱟᱞᱟᱜᱼᱟ, ᱢᱤᱫᱴᱟᱝ ᱯᱚᱡᱤᱥᱚᱱ ᱨᱮᱱᱟᱜ ᱯᱷᱤᱞᱤᱝ ᱦᱤᱡᱩᱜᱼᱟ ᱥᱮᱠᱮᱱᱰ ᱚᱵᱡᱮᱠᱴ ᱨᱮ᱾ ᱥᱮᱠᱮᱱᱰ ᱨᱮᱱᱟᱜ ᱡᱟᱦᱟᱸ ᱚᱵᱡᱮᱠᱴ ᱫᱚ ᱵᱟᱝ, ᱥᱟᱵᱡᱮᱠᱴ ᱚᱵᱡᱮᱠᱴ ᱡᱟᱦᱟᱸ ᱜᱮ ᱞᱟᱹᱭᱚᱜᱼᱟ, ᱛᱟᱦᱞᱮ ᱩᱱ ᱠᱷᱟᱱ ᱫᱚ ᱚᱱᱟ ᱫᱚ ᱳᱵᱷᱟᱨ ᱦᱩᱭᱩᱜᱼᱟ᱾ ᱴᱷᱤᱠ ᱜᱮᱭᱟ, ᱮᱠᱡᱟᱢᱯᱞᱥ ᱛᱮ ᱵᱟᱰᱟᱭ ᱞᱟᱹᱜᱤᱫ ᱵᱚᱱ ᱚᱱᱟ ᱨᱮᱱᱟᱜ ᱵᱤᱥᱛᱟᱨ ᱪᱮᱫ ᱦᱩᱭᱩᱜ ᱠᱟᱱᱟ᱾ ᱥᱟᱯᱳᱡ ᱤᱧ ᱱᱚᱰᱮ ᱢᱤᱫᱴᱟᱝ ᱵᱚᱠᱥ ᱢᱮᱱᱟᱜᱼᱟ᱾ ᱳᱠᱮ, ᱱᱚᱣᱟ ᱵᱚᱠᱥ ᱟᱨ ᱱᱚᱣᱟ ᱴᱮᱵᱤᱞ ᱵᱟᱨᱭᱟ ᱡᱤᱱᱤᱥ ᱠᱟᱱᱟ, ᱵᱟᱨᱭᱟ ᱱᱟᱣᱩᱱ ᱠᱟᱱᱟ, ᱯᱨᱤᱯᱳᱡᱤᱥᱚᱱ ᱨᱮᱱᱟᱜ ᱪᱮᱯᱴᱟᱨ ᱠᱟᱱᱟ, ᱵᱟᱨᱭᱟ ᱡᱤᱱᱤᱥ ᱨᱮᱱᱟᱜ ᱯᱚᱡᱤᱥᱚᱱ ᱨᱮᱱᱟᱜ ᱠᱟᱛᱷᱟ ᱪᱟᱞᱟᱜ ᱠᱟᱱᱟ᱾ ᱛᱟᱦᱞᱮ ᱚᱱᱟ ᱠᱟᱛᱷᱟ ᱚᱠᱟᱴᱟᱜ ᱣᱟᱨᱰ ᱛᱮ ᱵᱟᱰᱟᱭᱚᱜ ᱠᱟᱱᱟ? ᱯᱨᱤᱯᱳᱡᱤᱥᱚᱱ ᱛᱮ ᱵᱟᱰᱟᱭᱚᱜ ᱠᱟᱱᱟ᱾ ᱚᱠᱟ ᱯᱨᱤᱯᱳᱡᱤᱥᱚᱱ? ᱵᱚᱠᱥ ᱫᱚ ᱡᱮᱦᱮᱛᱩ ᱴᱟᱪ ᱦᱟᱞᱚᱛ ᱨᱮ ᱢᱮᱱᱟᱜᱼᱟ, ᱮᱱᱠᱷᱟᱱ ᱫᱚ ᱠᱞᱤᱭᱟᱨᱞᱤ ᱟᱸᱠᱷ ᱵᱚᱱᱫ ᱠᱟᱨᱠᱮ on, the box is on the table, touch ᱨᱮ ᱢᱮᱱᱟᱜᱼᱟ, ᱮᱱᱠᱷᱟᱱ ᱫᱚ ᱚᱱ ᱫᱟ ᱴᱮᱵᱤᱞ᱾ ᱴᱷᱤᱠ ᱜᱮᱭᱟ, ᱴᱮᱵᱤᱞ ᱵᱚᱠᱥ ᱡᱟᱦᱟᱸ ᱡᱤᱱᱤᱥ ᱜᱮ ᱦᱩᱭ ᱫᱟᱲᱮᱭᱟᱜᱼᱟ, ᱱᱚᱰᱮ ᱫᱚ ᱮᱠᱡᱟᱢᱯᱮᱞ ᱞᱮᱠᱟᱛᱮ ᱱᱚᱣᱟ ᱚᱞ ᱠᱟᱱᱟ᱾ ᱱᱮᱠᱥᱴ ᱫᱚ ᱧᱮᱞ ᱯᱮ, ᱦᱚᱭᱛᱳ ᱯᱷᱮᱱ, ᱱᱚᱰᱮ ᱛᱤᱸᱜᱩ ᱢᱤᱱᱟᱹᱧᱟ, ᱤᱧᱟᱹᱜ ᱵᱚᱦᱚᱜ ᱱᱚᱛᱮ ᱨᱮᱜᱮ ᱢᱟᱱᱮ ᱯᱷᱮᱱ ᱛᱟᱦᱮᱱᱟ, ᱯᱷᱮᱱ ᱫᱚ ᱚᱯᱷᱠᱳᱨᱥ ᱢᱟᱱᱮ ᱪᱮᱛᱟᱱ ᱥᱮᱫ ᱜᱮ ᱛᱟᱦᱮᱱᱟ, ᱟᱨ ᱴᱟᱪ ᱠᱟᱛᱮ ᱵᱟᱝ ᱛᱟᱦᱮᱱᱟ, ᱨᱟᱭᱤᱴ? ᱛᱟᱦᱞᱮ ᱯᱷᱮᱱ is, ᱱᱚᱰᱮ ᱢᱤᱫᱴᱟᱝ ᱯᱷᱮᱱ ᱦᱩᱭᱩᱜᱼᱟ, fan is dash the table, ᱡᱮᱦᱮᱛᱩ ᱴᱟᱪ ᱨᱮ ᱵᱟᱝ ᱛᱟᱦᱮᱱᱟ, ᱮᱱᱰ ᱯᱷᱮᱱ ᱫᱚ ᱢᱩভᱢᱮᱱᱴ, ᱢᱤᱫᱴᱟᱝ ᱯᱚᱡᱤᱥᱚᱱ ᱫᱚ ᱢᱩভᱢᱮᱱᱴ ᱜᱟᱱᱚᱜᱼᱟ᱾ ᱱᱚᱰᱮ ᱫᱚ ᱡᱟᱦᱟᱸ ᱢᱩভᱢᱮᱱᱴ ᱠᱟᱛᱷᱟᱧ ᱞᱟᱹᱭᱫᱟ, ᱱᱚᱣᱟ ᱯᱟᱨ ᱠᱷᱚᱱ ᱦᱟᱱᱟ ᱯᱟᱨ, ᱚᱱᱟ ᱠᱟᱛᱷᱟ ᱞᱟᱹᱭ ᱥᱟᱱᱟ ᱞᱤᱫᱤᱧᱟ ᱳᱵᱷᱟᱨ ᱠᱷᱮᱛᱨᱮ ᱨᱮ᱾ ᱛᱚ ᱡᱟᱭᱦᱳᱠ, fan is above the table, ᱪᱮᱛᱟᱱ ᱨᱮ ᱢᱮᱱᱟᱜᱼᱟ, ᱯᱷᱤᱠᱥᱰ ᱯᱚᱡᱤᱥᱚᱱ ᱨᱮ ᱢᱮᱱᱟᱜᱼᱟ, ᱩᱱ ᱫᱚ above the table. The stars are twinkling above, stars ᱫᱚ ᱪᱮᱛᱟᱱ ᱨᱮ ᱢᱮᱱᱟᱜ ᱠᱚᱣᱟ, ᱥᱴᱟᱨᱥ ᱫᱚ ᱵᱟᱠᱚ ᱢᱩভᱢᱮᱱᱴᱚᱜ ᱠᱟᱱᱟ, ᱴᱩᱭᱤᱝᱠᱞᱤᱝ ᱴᱩᱭᱤᱝᱠᱞᱤᱝᱚᱜ ᱠᱟᱱᱟ, ᱵᱟᱴ ᱪᱮᱛᱟᱱ ᱨᱮ ᱢᱮᱱᱟᱜ ᱠᱚᱣᱟ᱾ ᱛᱚ ᱚᱸᱰᱮ ᱫᱚ ᱳᱵᱷᱟᱨ ᱫᱚ ᱵᱟᱝ, ᱮᱵᱟᱵᱷ ᱦᱩᱭᱩᱜᱼᱟ᱾ ᱚᱱ ᱛᱚ ᱰᱮᱯᱷᱤᱱᱮᱴᱞᱤ ᱦᱩᱭ ᱜᱮ ᱵᱟᱝ ᱦᱩᱭᱩᱜᱼᱟ, ᱩᱱ ᱦᱚᱸ ᱮᱵᱟᱵᱷ᱾ ᱮᱱᱰ ᱫᱟ ᱞᱟᱥᱴᱞᱤ, ᱥᱟᱯᱳᱡ ᱵᱟᱨᱭᱟ ᱜᱤᱫᱽᱨᱟᱹ ᱠᱤᱱ ᱠᱷᱮᱞ ᱠᱟᱱᱟ, ᱵᱚᱞ ᱠᱤᱱ ᱪᱟᱯᱟᱫ ᱠᱮᱜᱼᱟ, ᱵᱚᱞ ᱪᱟᱞᱟᱜ ᱠᱟᱱᱟ, ᱴᱷᱤᱠ ᱜᱮᱭᱟ? ᱟᱨ ᱵᱚᱞ ᱫᱚ ᱪᱟᱞᱟᱣ ᱠᱟᱛᱮ ᱡᱟᱥᱴ ᱯᱷᱤᱠᱥ ᱯᱚᱡᱤᱥᱚᱱ ᱨᱮ ᱫᱚ ᱵᱟᱭ ᱛᱟᱦᱮᱱᱟ, ᱥᱮ ᱴᱮᱵᱤᱞ ᱪᱮᱛᱟᱱ ᱨᱮ ᱡᱩᱫᱤ ᱛᱟᱦᱮᱸ ᱠᱚᱜᱼᱟ, ᱚᱱ ᱦᱩᱭ ᱠᱚᱜᱼᱟ, ᱵᱟᱴ ᱵᱚᱞ ᱫᱚ ᱢᱩᱵᱷᱢᱮᱱᱴᱚᱜ ᱠᱟᱱᱟ, ᱪᱟᱞᱟᱣ ᱠᱟᱛᱮ ᱯᱷᱩᱞ ᱯᱷᱤᱠᱥ ᱫᱚ ᱵᱟᱝ, ᱱᱚᱣᱟ ᱯᱟᱨ ᱠᱷᱚᱱ ᱦᱟᱱᱟ ᱯᱟᱨ ᱪᱟᱞᱟᱣ ᱮᱱᱟ, ᱴᱮᱵᱤᱞ ᱪᱮᱛᱟᱱ ᱪᱮᱛᱟᱱ ᱛᱮ ᱦᱟᱱᱛᱮ ᱪᱟᱞᱟᱣ ᱮᱱᱟ᱾ ᱱᱚᱣᱟ ᱠᱷᱮᱛᱨᱮ ᱨᱮ ᱩᱱ ᱫᱚ ᱳᱵᱷᱟᱨ ᱦᱩᱭᱩᱜᱼᱟ᱾ ᱳᱠᱮ, ᱚᱱ, ᱮᱵᱟᱵᱷ ᱮᱱᱰ ᱳᱵᱷᱟᱨ, ᱱᱚᱣᱟ ᱜᱮ ᱦᱩᱭᱱᱟ ᱱᱚᱣᱟ ᱨᱮᱱᱟᱜ ᱰᱤᱯᱷᱟᱨᱮᱱᱥ᱾